ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱡᱚᱛᱚ ᱜᱮ ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱫᱮᱞᱟᱵᱚᱱ ᱛᱮᱦᱮᱧ ᱫᱚ ᱟᱯᱮ ᱠᱚ ᱥᱟᱢᱟᱝ ᱨᱮ ᱦᱮᱢ ᱥᱟᱜᱚᱨ ᱫᱟᱨᱮ ᱨᱮᱱᱟᱝ ᱨᱟᱱᱜᱩᱱ ᱜᱤᱧ ᱟᱹᱜᱩ ᱥᱮᱴᱮᱨ ᱟᱠᱟᱫ ᱵᱚᱱᱟ᱾ ᱦᱮᱢ ᱥᱟᱜᱚᱨ ᱫᱟᱨᱮ ᱫᱚ 3-4 ᱯᱷᱩᱴ ᱜᱟᱱ ᱜᱮ ᱩᱥᱩᱞ ᱫᱟᱨᱮᱜᱼᱟ᱾ ᱱᱚᱣᱟ ᱫᱟᱨᱮ ᱫᱚ ᱢᱤᱢᱤᱫᱴᱟᱝ ᱦᱚᱲ ᱱᱤᱡᱮ ᱠᱚ ᱨᱚᱦᱚᱭ ᱟᱠᱟᱣᱱᱟ᱾ ᱱᱚᱣᱟ ᱨᱮᱱᱟᱝ ᱥᱟᱠᱟᱢ ᱫᱚ ᱢᱚᱴᱟ ᱢᱚᱴᱟ ᱜᱮᱭᱟ᱾ ᱥᱟᱠᱟᱢ ᱱᱟᱥᱮᱱᱟᱜ ᱮᱢ ᱞᱟᱹᱴᱩᱢ ᱞᱮᱠᱷᱟᱱ ᱨᱚᱪᱚᱫᱚᱜᱼᱟ᱾ ᱱᱚᱣᱟ ᱨᱮᱱᱟᱝ ᱥᱟᱠᱟᱢ ᱨᱟᱥᱟ ᱪᱟᱸᱫᱚ ᱨᱟᱠᱟᱵ ᱢᱟᱲᱟᱝ ᱨᱮᱫᱚ ᱡᱚᱡᱚ ᱜᱮ ᱵᱩᱡᱷᱟᱹᱜᱼᱟ᱾ ᱪᱟᱸᱫᱚᱭ ᱨᱟᱠᱟᱵ ᱞᱮᱱᱠᱷᱟᱱ ᱠᱟᱥᱟ ᱜᱮ ᱵᱩᱡᱷᱟᱹᱜᱼᱟ᱾ ᱦᱮᱢ ᱥᱟᱜᱚᱨ ᱨᱮᱱᱟᱝ ᱥᱟᱠᱟᱢ ᱜᱮ ᱦᱮᱴᱮᱡ ᱠᱟᱛᱮ ᱱᱟᱥᱮᱱᱟᱜ ᱜᱮ ᱦᱟᱥᱟ ᱛᱮ ᱛᱚᱯᱟ ᱞᱮᱠᱷᱟᱱ ᱚᱸᱰᱮ ᱠᱷᱚᱱ ᱜᱮ ᱟᱨᱦᱚᱸ ᱫᱚᱡᱟ ᱠᱟᱛᱮ ᱫᱟᱨᱮ ᱚᱰᱚᱠᱚᱜᱼᱟ᱾ ᱢᱤᱫᱴᱟᱝ ᱥᱟᱠᱟᱢ ᱵᱩᱦᱤ ᱪᱮ ᱠᱷᱟᱛᱟ ᱵᱷᱤᱛᱨᱤ ᱨᱮ ᱫᱚᱦᱚ ᱞᱮᱠᱷᱟᱱ 5-6 ᱫᱤᱱ ᱠᱷᱟᱱ ᱜᱮ ᱥᱟᱠᱟᱢ ᱨᱮᱱᱟᱝ ᱫᱷᱟᱨᱮ ᱫᱷᱟᱨᱮ ᱛᱮ ᱫᱚᱡᱟ ᱚᱰᱚᱠ ᱠᱟᱛᱮ ᱫᱟᱨᱮ ᱠᱚᱜᱼᱟ᱾ ᱥᱟᱱᱛᱟᱲ ᱛᱮᱢᱟ ᱦᱮᱢ ᱥᱟᱜᱚᱨ ᱵᱚᱱ ᱢᱮᱛᱟᱜ ᱠᱟᱱᱟ᱾ ᱦᱤᱱᱫᱤ ᱛᱮᱫᱚ ᱯᱟᱛᱷᱚᱨ ᱪᱩᱨ ᱠᱚ ᱢᱮᱛᱟᱜ ᱠᱟᱱᱟ᱾ ᱩᱲᱤᱭᱟᱹ ᱛᱮᱫᱚ ᱚᱢᱚᱨ ᱯᱚᱭᱤ ᱟᱨ ᱵᱟᱝ ᱯᱚᱛᱨᱚ ᱜᱚᱡᱟ ᱦᱚᱸᱠᱚ ᱢᱮᱛᱟᱜ ᱠᱟᱱᱟ᱾ ᱵᱟᱝᱞᱟ ᱛᱮᱫᱚ ᱯᱟᱥᱟᱬ ᱥᱩᱬᱤ ᱟᱨ ᱵᱟᱝ ᱞᱚᱦᱟ ᱪᱚᱨᱟ ᱦᱚᱸᱠᱚ ᱢᱮᱛᱟᱜ ᱠᱟᱱᱟ᱾ ᱫᱮᱞᱟ ᱵᱚᱱ ᱵᱟᱰᱟᱭ ᱞᱮᱜᱮ ᱦᱮᱢ ᱥᱟᱜᱚᱨ ᱥᱟᱠᱟᱢ ᱨᱮᱱᱟᱝ ᱨᱟᱱᱜᱩᱱ ᱛᱮ ᱪᱮᱫ ᱪᱮᱫ ᱵᱮᱢᱟᱨ ᱵᱮᱵᱮᱥᱟ ᱵᱚᱱ ᱵᱟᱰᱟᱭ ᱜᱚᱫ ᱞᱮᱜᱮ᱾ ᱮᱦᱚᱵ ᱨᱮ ᱢᱤᱫᱴᱟᱝ ᱨᱟᱱ ᱵᱚᱱ ᱵᱟᱰᱟᱭ ᱞᱮᱜᱮ᱾ ᱡᱟᱦᱟᱸᱭ ᱠᱚ ᱯᱤᱛᱛᱚ ᱯᱚᱛᱷᱩᱨᱤ ᱪᱮ ᱠᱤᱰᱱᱤ ᱯᱚᱛᱷᱩᱨᱤ, ᱢᱩᱛᱨᱚ ᱱᱚᱲᱤ ᱯᱚᱛᱷᱩᱨᱤ ᱞᱮᱱᱠᱷᱟᱱ ᱫᱤᱱ ᱦᱤᱞᱳᱜ ᱥᱮᱛᱟᱜ ᱨᱮ ᱵᱟᱨᱭᱟ ᱠᱟᱛᱮ ᱥᱟᱠᱟᱢ ᱠᱷᱟᱹᱞᱤ ᱞᱟᱡ ᱨᱮ ᱡᱚᱢ ᱠᱟᱛᱮ ᱨᱟᱥᱟ ᱥᱩᱢᱩᱝ ᱩᱫ ᱠᱷᱚᱫᱚᱲ ᱚᱝᱥᱚ ᱛᱷᱩ ᱜᱤᱰᱤ ᱠᱟᱜ ᱠᱷᱟᱱ 20-30 ᱫᱤᱱ ᱠᱷᱟᱱ ᱜᱮ ᱯᱤᱛ ᱯᱚᱛᱷᱩᱨᱤ, ᱠᱤᱰᱱᱤ ᱯᱚᱛᱷᱩᱨᱤ, ᱢᱩᱛᱨᱚ ᱱᱚᱲᱤ ᱯᱚᱛᱷᱩᱨᱤ ᱛᱚᱨᱲᱟᱣ ᱠᱟᱛᱮ ᱯᱚᱨᱤᱥᱨᱟ ᱥᱟᱞᱟᱜ ᱚᱰᱚᱠᱚᱜᱼᱟ᱾ ᱟᱨᱦᱚᱸ ᱫᱚᱥᱟᱨ ᱨᱟᱱ ᱵᱚᱱ ᱵᱟᱰᱟᱭ ᱞᱮᱜᱮ᱾ ᱡᱟᱦᱟᱸᱭ ᱠᱟᱹᱴᱤᱡ ᱜᱤᱫᱽᱨᱟᱹ ᱞᱟᱡ ᱦᱟᱹᱥᱩ ᱠᱚ ᱠᱷᱟᱱ ᱦᱮᱢ ᱥᱟᱜᱚᱨ ᱥᱟᱠᱟᱢ ᱨᱟᱥᱟ 1 ᱪᱟᱢᱚᱪ ᱥᱟᱞᱟᱜ ᱪᱤᱱᱤ ᱢᱮᱥᱟ ᱠᱟᱛᱮ ᱮᱢᱟᱭ ᱠᱷᱟᱱ ᱠᱤᱪᱷᱤ ᱜᱷᱟᱹᱲᱤᱠ ᱠᱷᱟᱱ ᱜᱮ ᱞᱟᱡ ᱦᱟᱹᱥᱩ ᱪᱟᱵᱟᱜᱼᱟ᱾ ᱟᱨᱦᱚᱸ ᱛᱮᱥᱟᱨ ᱨᱟᱱ ᱵᱚᱱ ᱵᱟᱰᱟᱭ ᱞᱮᱜᱮ᱾ ᱡᱟᱦᱟᱸᱭ ᱠᱚᱠᱚ ᱢᱟᱭᱟᱢ ᱡᱷᱟᱲᱟᱜ ᱠᱷᱟᱱ ᱦᱮᱢ ᱥᱟᱜᱚᱨ ᱥᱟᱠᱟᱢ ᱨᱟᱥᱟ 1 ᱪᱟᱢᱚᱪ, ᱡᱤᱨᱟᱹ ᱜᱩᱸᱰᱟᱹ 1 ᱪᱟᱢᱚᱪ ᱥᱟᱞᱟᱜ 2 ᱪᱟᱢᱚᱪ ᱜᱟᱹᱭ ᱜᱚᱛᱚᱢ ᱢᱮᱥᱟ ᱠᱟᱛᱮ ᱫᱤᱱ ᱴᱟᱨᱮ ᱯᱮ ᱫᱷᱟᱣ ᱡᱚᱢ ᱞᱮᱠᱷᱟᱱ ᱢᱤᱫ ᱫᱤᱱ ᱠᱷᱟᱱ ᱜᱮ ᱢᱟᱭᱟᱢ ᱡᱷᱟᱲᱟ ᱵᱚᱱᱫᱚᱜᱼᱟ᱾ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱠᱟᱹᱴᱤᱡ ᱰᱮᱥᱠᱨᱤᱯᱥᱚᱱ ᱵᱚᱠᱥ ᱨᱮᱯᱮ ᱧᱮᱞ ᱧᱚᱜ ᱞᱮᱠᱷᱟᱱ ᱴᱷᱟᱹᱣᱠᱟᱹ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ ᱟᱨ ᱵᱮᱱᱟᱣ ᱠᱟᱛᱮ ᱱᱤᱡᱮ ᱯᱮ ᱵᱮᱵᱷᱟᱨ ᱫᱟᱲᱮᱭᱟᱜᱼᱟ᱾ ᱢᱟ ᱛᱚᱵᱮ, ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾